ᱜᱚᱢᱠᱮ ᱠᱚ, ᱱᱤᱭᱟᱹ ᱵᱷᱤᱰᱤᱭᱳ ᱫᱚ ᱵᱤᱦᱟᱨ ᱨᱮᱱ ᱥᱟᱱᱛᱟᱲ ᱠᱚ ᱞᱟᱹᱜᱤᱫ ᱠᱟᱱᱟ᱾ ᱟᱨ ᱪᱮᱫ ᱞᱟᱹᱜᱤᱫ ᱠᱟᱱᱟ ᱱᱤᱭᱟᱹ ᱵᱷᱤᱰᱤᱭᱳ, ᱢᱩᱪᱟᱹᱫ ᱫᱷᱟᱹᱨᱤᱡ ᱯᱮ ᱧᱮᱞ ᱞᱮᱠᱷᱟᱱ ᱟᱹᱰᱤ ᱢᱚᱸᱡᱽ ᱯᱮ ᱵᱩᱡᱷᱟᱹᱣ ᱫᱟᱲᱮᱭᱟᱜᱼᱟ᱾ ᱦᱤᱱᱫᱤ ᱛᱮᱢ ᱢᱮᱛᱟᱭ ᱠᱷᱟᱱ ᱵᱟᱭ ᱵᱩᱡᱷᱟᱹᱣᱟ, ᱤᱝᱞᱤᱥ ᱛᱮᱢ ᱢᱮᱛᱟᱭ ᱠᱷᱟᱱ ᱦᱚᱸ ᱵᱟᱭ ᱵᱩᱡᱷᱟᱹᱣᱟ, ᱟᱨ ᱥᱟᱱᱛᱟᱲᱤ ᱛᱮᱢ ᱢᱮᱛᱟᱭ ᱠᱷᱟᱱ ᱢᱮᱱᱟᱭ ᱡᱮ ᱜᱷᱟᱨ ᱠᱟ ᱢᱩᱨᱜᱤ ᱰᱟᱞ ᱵᱟᱨᱟᱵᱟᱨ᱾ ᱢᱟᱲᱟᱝ ᱫᱚ ᱟᱵᱚ ᱱᱤᱭᱟᱹ ᱵᱷᱤᱰᱤᱭᱳ ᱵᱚᱱ ᱧᱮᱞ ᱞᱮᱜᱮ, ᱛᱟᱨᱯᱚᱨᱮ ᱵᱚᱱ ᱧᱮᱞᱟ᱾ अध्यक्ष महोदय, भागलपुर एवं बांका जिले में संथाली भाषा छात्र छात्राओं की बड़ी आबादी है। जनजातीय संस्कृति के संरक्षण एवं उच्च शिक्षा हेतु तिलका मांझी भागलपुर विश्वविद्यालय में संथाली भाषा की पढ़ाई प्रारंभ करना नितांत आवश्यक है। अतः वहां संथाली विभाग की स्थापना की मांग मैं सरकार से करता हूं। ᱤᱭᱩᱱᱤᱵᱷᱟᱨᱥᱤᱴᱤ ᱞᱮ ᱪᱟᱞᱟᱜᱼᱟ, ᱪᱤᱠᱟᱹᱛᱮ ᱥᱟᱱᱛᱟᱞᱤ ᱢᱤᱰᱤᱭᱟᱢ ᱛᱮᱞᱮ ᱪᱟᱱᱥ ᱞᱮ ᱧᱟᱢᱟ ᱪᱮ ᱵᱟᱝ? ᱜᱚᱢᱠᱮ ᱠᱚ, ᱟᱢ ᱡᱩᱫᱤ ᱦᱤᱱᱫᱤ ᱢᱤᱰᱤᱭᱟᱢ ᱯᱟᱲᱦᱟᱜ ᱠᱟᱱᱟᱢ ᱥᱮ ᱤᱝᱞᱤᱥ ᱢᱤᱰᱤᱭᱟᱢ ᱯᱟᱲᱦᱟᱜ ᱠᱟᱱᱟ, ᱚᱱᱟ ᱫᱚ ᱵᱳᱨᱰ ᱫᱚ ᱡᱟᱦᱟᱸᱴᱟᱜ ᱜᱮ ᱦᱩᱭ ᱫᱟᱲᱮᱭᱟᱜᱼᱟ᱾ ᱜᱚᱢᱠᱮ, ᱟᱢ ᱡᱩᱫᱤ ᱢᱮᱱᱮᱫ ᱠᱟᱱ ᱠᱷᱟᱡ ᱤᱧ ᱫᱚ ᱤᱭᱩᱱᱤᱵᱷᱟᱨᱥᱤᱴᱤ ᱨᱮ ᱪᱟᱞᱟᱣ ᱠᱟᱛᱮ, ᱵᱷᱟᱜᱚᱞᱯᱩᱨ ᱨᱮᱭᱟᱜ ᱛᱤᱞᱠᱟᱹ ᱢᱟᱹᱡᱷᱤ ᱤᱭᱩᱱᱤᱵᱷᱟᱨᱥᱤᱴᱤ ᱨᱮ ᱪᱟᱞᱟᱣ ᱠᱟᱛᱮ ᱤᱧ ᱫᱚ ᱥᱟᱱᱛᱟᱞᱤ ᱛᱮ, ᱚᱞᱪᱤᱠᱤ ᱚᱠᱠᱷᱚᱨ ᱛᱮ ᱯᱟᱲᱦᱟᱣ ᱠᱟᱛᱮ ᱰᱤᱜᱽᱨᱤᱧ ᱦᱟᱹᱥᱤᱞᱟ, ᱛᱟᱦᱚᱞᱮ ᱟᱢᱮᱢ ᱪᱟᱞᱟᱣ ᱫᱟᱲᱮᱭᱟᱜ ᱜᱮᱭᱟ᱾ ᱦᱤᱱᱫᱤ ᱢᱤᱰᱤᱭᱟᱢ ᱠᱟᱱ ᱨᱮᱦᱚᱸᱢ, ᱟᱢ ᱡᱟᱦᱟᱸᱴᱟᱜ ᱵᱳᱨᱰ ᱠᱷᱚᱱ ᱜᱮ, ᱟᱢ ᱚᱸᱰᱮ ᱥᱮᱱ ᱠᱷᱟᱹᱞᱤ ᱪᱤᱠᱤ ᱛᱮ ᱵᱟᱲᱟᱭᱚᱜ ᱞᱟᱜᱟᱣ ᱟᱢᱟ, ᱚᱞᱪᱤᱠᱤ ᱚᱠᱠᱷᱚᱨ ᱥᱮᱪᱮᱫᱚᱜ ᱞᱟᱜᱟᱣ ᱟᱢᱟ, ᱟᱨ ᱟᱢ ᱚᱸᱰᱮ ᱥᱮᱱ ᱠᱟᱛᱮ ᱮᱢ ᱮᱰᱢᱤᱥᱚᱱ ᱠᱟᱛᱮ ᱟᱢ ᱰᱤᱜᱽᱨᱤᱢ ᱦᱟᱹᱥᱤᱞ ᱫᱟᱲᱮᱭᱟᱜᱼᱟ᱾ ᱟᱨ ᱚᱸᱰᱮᱱᱟᱜ ᱡᱟᱦᱟᱸ ᱯᱷᱟᱭᱫᱟ ᱢᱮᱱᱟᱜᱼᱟ, ᱩᱴᱷᱟᱹᱣ ᱫᱟᱲᱮᱭᱟᱜᱼᱟ᱾ ᱦᱤᱱᱫᱤ ᱢᱤᱰᱤᱭᱟᱢ ᱠᱷᱚᱱ ᱦᱚᱸᱢ ᱪᱟᱞᱟᱣ ᱫᱟᱲᱮᱭᱟᱜᱼᱟ, ᱵᱟᱝᱞᱟ ᱢᱤᱰᱤᱭᱟᱢ ᱠᱷᱚᱱ ᱦᱚᱸᱢ ᱪᱟᱞᱟᱣ ᱫᱟᱲᱮᱭᱟᱜᱼᱟ, ᱥᱮ ᱤᱝᱞᱤᱥ ᱢᱤᱰᱤᱭᱟᱢ, ᱡᱟᱦᱟᱸᱴᱟᱜ ᱵᱳᱨᱰ ᱠᱷᱚᱱ ᱜᱮ, ᱡᱟᱦᱟᱸᱴᱟᱜ ᱵᱳᱨᱰ ᱠᱷᱚᱱ ᱜᱮᱢ ᱪᱟᱞᱟᱣ ᱫᱟᱲᱮᱭᱟᱜᱼᱟ᱾ ᱟᱢ ᱠᱷᱟᱹᱞᱤ ᱚᱞᱪᱤᱠᱤ ᱚᱠᱠᱷᱚᱨ ᱛᱮ ᱵᱟᱰᱟᱭ ᱞᱟᱹᱠᱛᱤ ᱛᱟᱦᱮᱱᱚᱜ ᱢᱮᱱᱟᱜᱼᱟ᱾ ᱟᱫᱚ ᱡᱩᱫᱤ ᱟᱯᱮ ᱱᱤᱛᱚᱜ ᱵᱟᱯᱮ ᱯᱟᱲᱦᱟᱜ ᱠᱷᱟᱡ, ᱵᱟᱯᱮ ᱚᱞᱚᱜ ᱯᱟᱲᱦᱟᱜ ᱠᱷᱟᱡ, ᱮᱱᱠᱷᱟᱱ ᱱᱤᱭᱟᱹ ᱵᱷᱟᱜᱚᱞᱯᱩᱨ ᱨᱮ ᱡᱟᱦᱟᱸ ᱱᱤᱛᱚᱜ ᱤᱭᱩᱱᱤᱵᱷᱟᱨᱥᱤᱴᱤ ᱨᱮ ᱡᱟᱦᱟᱸ ᱥᱩᱵᱤᱫᱷᱟ ᱦᱩᱭᱱᱟ, ᱫᱤᱠᱩ ᱠᱚ ᱱᱚᱣᱟ ᱥᱩᱵᱤᱫᱷᱟ ᱠᱚ ᱦᱟᱛᱟᱣᱟ, ᱦᱟᱛᱟᱣ ᱜᱮᱭᱟ ᱠᱚ᱾ ᱛᱤᱦᱤᱧ ᱱᱚᱣᱟ ᱥᱩᱵᱤᱫᱷᱟ ᱦᱮᱡ ᱟᱠᱟᱱᱟ, ᱛᱚ ᱥᱟᱱᱛᱟᱲ ᱟᱨ ᱟᱢ ᱵᱟᱢ ᱦᱟᱛᱟᱣᱟ, ᱮᱱᱠᱷᱟᱱ ᱥᱟᱱᱛᱟᱲ ᱟᱢ ᱥᱩᱵᱤᱫᱷᱟ ᱵᱟᱢ ᱦᱟᱛᱟᱣ ᱠᱷᱟᱱ, ᱮᱱᱠᱷᱟᱱ ᱫᱤᱠᱩ ᱫᱚ ᱥᱩᱵᱤᱫᱷᱟ ᱠᱚ ᱦᱟᱛᱟᱣ ᱜᱮᱭᱟ ᱠᱚ᱾ ᱛᱚ ᱚᱱᱠᱟ ᱞᱮᱠᱟᱛᱮ, ᱛᱚ ᱤᱧᱟᱹᱜ ᱢᱮᱱ ᱨᱮᱫᱚ ᱥᱟᱱᱛᱟᱲ ᱠᱚᱲᱟ ᱜᱤᱫᱽᱨᱟᱹ ᱠᱚ, ᱟᱯᱮ ᱚᱞᱚᱜ ᱯᱮ ᱟᱨ ᱪᱟᱞᱟᱜ ᱛᱟᱵᱚ ᱯᱮ, ᱚᱞᱚᱜ ᱯᱮ, ᱯᱟᱲᱦᱟᱜ ᱛᱟᱵᱚ ᱯᱮ᱾ ᱟᱨ ᱱᱚᱰᱮ ᱟᱹᱰᱤ ᱠᱚᱢᱯᱷᱚᱨᱴᱮᱵᱚᱞ ᱵᱟᱹᱧ ᱵᱩᱡᱷᱟᱹᱣᱮᱫ ᱠᱟᱱᱟ, ᱟᱫᱚ ᱡᱟᱭᱦᱳᱠ, ᱠᱷᱟᱜᱽᱲᱟ ᱢᱮᱞᱟ ᱨᱮ ᱛᱟᱦᱚᱸ ᱨᱮᱦᱚᱸᱧ ᱵᱮᱱᱟᱣᱮᱫ ᱠᱟᱱ ᱛᱟᱵᱚᱱᱟ᱾ ᱛᱚ ᱪᱟᱞᱟᱜ ᱛᱟᱵᱚ ᱯᱮ ᱟᱨ ᱮᱰᱢᱤᱥᱚᱱᱚᱜ ᱛᱟᱵᱚ ᱯᱮ ᱟᱨ ᱱᱚᱣᱟ ᱨᱮᱭᱟᱜ ᱯᱷᱟᱭᱫᱟ ᱩᱴᱷᱟᱹᱣ ᱛᱟᱵᱚ ᱯᱮ᱾ ᱟᱹᱰᱤ ᱵᱷᱟᱜᱮ ᱢᱤᱫᱴᱮᱱ ᱚᱯᱚᱨᱪᱩᱱᱤᱴᱤ ᱵᱚ ᱧᱟᱢ ᱟᱠᱟᱫᱼᱟ᱾ ᱟᱨ ᱱᱤᱭᱟᱹ ᱵᱷᱤᱰᱤᱭᱳ ᱮᱠᱫᱚᱢ ᱛᱮ ᱵᱤᱦᱟᱨ ᱨᱮᱱ ᱠᱚᱲᱟ ᱜᱤᱫᱽᱨᱟᱹ ᱴᱷᱮᱡ, ᱠᱩᱲᱤ ᱜᱤᱫᱽᱨᱟᱹ ᱴᱷᱮᱡ ᱠᱮᱴᱮᱡ ᱥᱮᱭᱟᱨ ᱯᱮ, ᱠᱮᱴᱮᱡ ᱥᱮᱭᱟᱨ ᱯᱮ, ᱛᱟᱠᱤ ᱠᱚ ᱵᱟᱰᱟᱭ ᱫᱟᱲᱮᱭᱟᱜ ᱡᱮ ᱵᱟᱝ, ᱡᱮ ᱥᱟᱹᱨᱤᱜᱮ ᱵᱤᱦᱟᱨ ᱨᱮᱱ ᱥᱟᱱᱛᱟᱲ ᱠᱚᱲᱟ ᱜᱤᱫᱽᱨᱟᱹ, ᱠᱩᱲᱤ ᱜᱤᱫᱽᱨᱟᱹ ᱦᱚᱸ ᱵᱟᱝ ᱠᱚ ᱠᱚᱢᱟᱣᱟ, ᱟᱹᱰᱤ ᱟᱸᱴ ᱠᱚ ᱚᱞᱚᱜ ᱯᱟᱲᱦᱟᱣ ᱫᱟᱲᱮᱭᱟᱜᱼᱟ ᱥᱟᱱᱛᱟᱞᱤ ᱢᱤᱰᱤᱭᱟᱢ ᱛᱮ, ᱚᱞᱪᱤᱠᱤ ᱚᱠᱠᱷᱚᱨ ᱛᱮ ᱚᱞᱚᱜ ᱠᱚ ᱥᱮᱬᱟ ᱟᱠᱟᱫᱼᱟ ᱟᱨ ᱠᱚ ᱥᱮᱬᱟᱭᱟ᱾ ᱟᱨ ᱟᱹᱰᱤ ᱨᱟᱹᱥᱠᱟᱹ ᱡᱮ ᱡᱟᱦᱟᱸ ᱫᱚ ᱫᱤᱞᱞᱤ ᱨᱮ ᱡᱟᱦᱟᱸ ᱦᱩᱭᱱᱟ, ᱚᱱᱟ ᱠᱚ ᱠᱷᱟᱹᱛᱤᱨ ᱛᱮ, ᱟᱨ ᱚᱱᱟ ᱠᱷᱟᱹᱛᱤᱨ ᱛᱮ ᱵᱤᱦᱟᱨ ᱥᱚᱨᱠᱟᱨ ᱯᱟᱴᱱᱟ ᱨᱮ ᱵᱤᱫᱷᱟᱱ ᱥᱚᱵᱷᱟ ᱨᱮᱭᱟᱜ ᱚᱸᱰᱮ ᱯᱟᱥ ᱦᱚᱪᱚ ᱠᱮᱫᱟᱭ ᱟᱨ ᱵᱤᱦᱟᱨ ᱥᱚᱨᱠᱟᱨᱮ ᱢᱟᱱᱟᱣ ᱵᱟᱛᱟᱣ ᱠᱮᱫᱟ᱾ ᱟᱨ ᱥᱟᱱᱛᱟᱲ ᱚᱠᱟ ᱠᱚ ᱮᱞᱟᱠᱟ ᱨᱮ ᱰᱷᱮᱨ ᱢᱮᱱᱟᱜ ᱠᱟᱜ ᱠᱚᱣᱟ, ᱚᱱᱟ ᱠᱚ ᱵᱟᱨᱭᱟ ᱤᱭᱩᱱᱤᱵᱷᱟᱨᱥᱤᱴᱤ ᱨᱮᱭ ᱮᱢ ᱠᱮᱫᱟ, ᱡᱟᱦᱟᱸ ᱯᱮ ᱟᱸᱡᱚᱢ ᱠᱮᱫᱟ᱾ ᱢᱟ ᱮᱱᱠᱷᱟᱱ ᱵᱤᱦᱟᱨ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱠᱮᱴᱮᱡ ᱥᱮᱭᱟᱨ ᱟᱠᱚ ᱯᱮ ᱱᱤᱭᱟᱹ ᱵᱷᱤᱰᱤᱭᱳ, ᱟᱨ ᱟᱯᱮ ᱦᱚᱸ ᱟᱯᱮᱭᱟᱜ ᱯᱷᱮᱥᱵᱩᱠ ᱨᱮᱭᱟᱜ ᱟᱭᱰᱤ ᱨᱮ ᱥᱮᱭᱟᱨ ᱫᱚᱦᱚᱭ ᱯᱮ, ᱵᱤᱦᱟᱨ ᱨᱮᱱ ᱠᱩᱲᱤ ᱜᱤᱫᱽᱨᱟᱹ ᱠᱟᱱ ᱠᱷᱟᱡ ᱯᱮ᱾ ᱛᱚ ᱴᱷᱤᱠ ᱜᱮᱭᱟ, ᱱᱚᱝᱠᱟ ᱜᱮ ᱵᱮᱱᱟᱣ ᱛᱟᱵᱚ ᱯᱮ, ᱥᱮᱭᱟᱨ ᱛᱟᱵᱚ ᱯᱮ᱾ ᱤᱧ ᱴᱷᱮᱱ ᱠᱚᱠᱚᱭ ᱦᱚᱲ ᱠᱚᱠᱚᱭ ᱦᱮᱡ ᱞᱮᱱᱟ, ᱨᱚᱲ ᱨᱚᱲ ᱛᱮ ᱱᱚᱝᱠᱟᱧ ᱢᱮᱱ ᱠᱮᱫᱟ᱾ ᱡᱟᱭᱦᱳᱠ, ᱟᱯᱮ ᱥᱮᱭᱟᱨ ᱛᱟᱵᱚ ᱯᱮ ᱟᱯᱮᱭᱟᱜ ᱯᱷᱮᱥᱵᱩᱠ ᱟᱭᱰᱤ ᱨᱮ ᱟᱨ ᱦᱳᱣᱟᱴᱥᱮᱯ ᱜᱨᱩᱯ ᱨᱮ᱾